ᱟᱯᱮ ᱠᱚ ᱞᱟᱹᱜᱤᱫ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱡᱚᱦᱟᱨ ᱜᱮ, ᱤᱧ ᱜᱮ ᱥᱟᱠᱩᱞᱟ ᱥᱚᱨᱮᱱ᱾ ᱟᱯᱮ ᱯᱮ ᱧᱮᱞᱟ ᱤᱧᱟᱹᱜ ᱵᱷᱤᱰᱤᱭᱳ ᱥᱟᱠᱩᱞᱟ ᱥᱚᱨᱮᱱ ᱤᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱫᱚᱵᱚ ᱵᱟᱰᱟᱭᱟ ᱣᱟᱴᱥᱮᱯ ᱰᱤᱯᱤ ᱨᱮ ᱚᱠᱟ ᱞᱮᱠᱟ ᱯᱷᱳᱴᱳ ᱵᱚ ᱵᱚᱫᱚᱞᱟ, ᱚᱱᱟ ᱵᱤᱥᱚᱭ ᱛᱮ ᱛᱮᱦᱮᱧ ᱫᱚᱵᱚ ᱵᱟᱰᱟᱭᱟ᱾ ᱛᱚᱵᱮ ᱫᱮᱞᱟ ᱵᱚᱱ ᱡᱟᱹᱥᱛᱤ ᱵᱤᱞᱚᱢ ᱵᱟᱝ ᱠᱟᱛᱮᱫ ᱮᱦᱚᱵ ᱞᱮᱜᱮ ᱵᱚᱱ ᱚᱱᱟ ᱵᱷᱤᱰᱤᱭᱳ ᱪᱮᱛᱟᱱ ᱨᱮ᱾ ᱢᱳᱵᱟᱭᱤᱞ ᱨᱮᱭᱟᱜ ᱣᱟᱴᱥᱮᱯ ᱛᱮᱵᱚ ᱥᱮᱱᱚᱜᱼᱟ᱾ ᱣᱟᱴᱥᱮᱯ ᱛᱮᱵᱚ ᱥᱮᱱ ᱮᱱᱟ, ᱰᱟᱴᱟ ᱵᱚ ᱚᱱ ᱞᱮᱜᱮ᱾ ᱚᱸᱰᱮ ᱠᱷᱚᱱ ᱪᱮᱛᱟᱱ ᱨᱮ ᱡᱚᱡᱚᱢ ᱯᱟᱥᱴᱟ ᱨᱮ ᱡᱟᱦᱟᱸ ᱯᱮᱭᱟ ᱴᱤᱠᱞᱤ ᱪᱤᱱᱦᱟᱹ ᱢᱮᱱᱟᱜᱼᱟ, ᱚᱱᱟ ᱴᱤᱠᱞᱤ ᱪᱤᱱᱦᱟᱹ ᱨᱮᱵᱚ ᱡᱚᱴᱮᱫᱟ᱾ ᱚᱸᱰᱮ ᱵᱚ ᱡᱚᱴᱮᱫ ᱠᱮᱜᱼᱟ ᱵᱚ᱾ ᱚᱸᱰᱮ ᱠᱷᱚᱱ ᱥᱮᱴᱤᱝ ᱛᱮᱵᱚ ᱥᱮᱱᱚᱜᱼᱟ᱾ ᱚᱱᱟ ᱥᱮᱴᱤᱝ ᱨᱮᱵᱚ ᱡᱚᱴᱮᱫᱟ᱾ ᱚᱸᱰᱮ ᱠᱷᱚᱱ ᱟᱵᱚᱣᱟᱜ ᱯᱷᱳᱴᱳ ᱦᱮᱡ ᱮᱱᱟ, ᱚᱱᱟ ᱯᱷᱳᱴᱳ ᱨᱮᱵᱚ ᱡᱚᱴᱮᱫᱟ᱾ ᱚᱸᱰᱮ ᱠᱷᱚᱱ ᱠᱮᱢᱮᱨᱟ ᱪᱤᱱᱦᱟᱹ ᱦᱮᱡ ᱮᱱᱟ, ᱚᱱᱟ ᱠᱮᱢᱮᱨᱟ ᱪᱤᱱᱦᱟᱹ ᱨᱮᱵᱚ ᱡᱚᱴᱮᱫᱟ᱾ ᱚᱸᱰᱮ ᱠᱷᱚᱱ ᱞᱟᱛᱟᱨ ᱥᱮᱫ ᱨᱮ ᱚᱯᱥᱚᱱ ᱦᱮᱡ ᱮᱱᱟ, ᱟᱵᱚ ᱱᱤᱛᱚᱜ ᱜᱮᱵᱚ ᱯᱷᱳᱴᱳ ᱵᱚ ᱩᱴᱷᱟᱹᱣᱟ ᱪᱮ ᱟᱵᱚᱣᱟᱜ ᱜᱮᱞᱟᱨᱤ ᱠᱷᱚᱱ ᱵᱚ ᱮᱢᱟ ᱯᱷᱳᱴᱳ᱾ ᱟᱫᱚ ᱟᱵᱚ ᱫᱚ ᱜᱮᱞᱟᱨᱤ ᱠᱷᱚᱱ ᱵᱚ ᱮᱢᱟ᱾ ᱚᱱᱟ ᱜᱮᱞᱟᱨᱤ ᱨᱮᱵᱚ ᱡᱚᱴᱮᱫᱟ᱾ ᱚᱸᱰᱮ ᱠᱷᱚᱱ ᱚᱠᱟ ᱯᱷᱳᱴᱳ ᱮᱢ ᱥᱟᱱᱟᱭᱮᱫ ᱵᱚᱱᱟ, ᱟᱵᱚ ᱱᱚᱜᱼᱚ ᱱᱟ ᱯᱷᱳᱴᱳ ᱵᱚ ᱮᱢᱟ᱾ ᱱᱚᱣᱟᱧ ᱥᱤᱞᱮᱠᱴ ᱟᱠᱟᱫ ᱟᱹᱧ, ᱚᱱᱟ ᱨᱮᱵᱚ ᱡᱚᱴᱮᱫ ᱠᱮᱜᱼᱟ᱾ ᱚᱸᱰᱮ ᱠᱷᱚᱱ ᱚᱸᱰᱮ ᱵᱚ ᱡᱚᱴᱮᱫ ᱠᱮᱜᱼᱟ ᱯᱷᱳᱴᱳ ᱨᱮ᱾ ᱚᱸᱰᱮ ᱠᱷᱚᱱ ᱱᱚᱣᱟ ᱟᱵᱚ ᱥᱟᱭᱤᱡᱽ ᱟᱵᱚ, ᱟᱵᱚ ᱛᱤᱱᱟᱹᱜ ᱨᱮ ᱫᱚᱦᱚ ᱥᱟᱱᱟᱭᱮᱫ ᱵᱚᱱᱟ᱾ ᱚᱸᱰᱮ ᱠᱷᱚᱱ ᱚᱱᱟ ᱰᱚᱱ ᱵᱚ ᱚᱛᱟᱭᱟ᱾ ᱰᱚᱱ ᱚᱛᱟ ᱠᱮᱫ ᱠᱷᱟᱱ ᱚᱱᱟ ᱯᱷᱳᱴᱳ ᱫᱚ ᱵᱚᱫᱚᱞᱚᱜᱼᱟ, ᱵᱚᱫᱚᱞ ᱮᱱᱟ᱾ ᱱᱚᱜᱼᱚ ᱱᱚᱝᱠᱟ ᱜᱟᱛᱮ ᱠᱚ, ᱟᱯᱮ ᱦᱚᱸ ᱟᱯᱮᱭᱟᱜ ᱣᱟᱴᱥᱮᱯ ᱰᱤᱯᱤ ᱨᱮ ᱯᱷᱳᱴᱳ ᱯᱮ ᱵᱚᱫᱚᱞ ᱫᱟᱲᱮᱭᱟᱜᱼᱟ᱾ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ ᱟᱨ ᱡᱚᱴᱟᱣ ᱠᱚ ᱴᱷᱮᱱ ᱵᱚᱱ ᱥᱮᱭᱟᱨ ᱢᱟ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱥᱟᱱᱟᱭᱮᱫ ᱵᱚᱱ ᱠᱷᱟᱱ ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱚᱛᱟ ᱟᱞᱚ ᱯᱮ ᱦᱤᱲᱤᱧᱟ ᱛᱟᱵᱚᱱ᱾ ᱢᱟ ᱛᱚᱵᱮ ᱜᱟᱛᱮ ᱠᱚ, ᱛᱮᱦᱮᱧ ᱫᱚ ᱱᱚᱰᱮ ᱜᱮ, ᱡᱚᱦᱟᱨ᱾